ᱡᱚᱦᱟᱨ ᱜᱮ ᱜᱟᱛᱮ ᱠᱚ᱾ ᱜᱟᱛᱮ ᱠᱚ, ᱟᱯᱮ ᱡᱚᱛᱚ ᱦᱚᱲ ᱜᱮ ᱟᱹᱞᱩ ᱫᱚᱯᱮ ᱧᱮᱞ ᱠᱟᱜ ᱜᱮᱭᱟ ᱯᱟᱥᱮᱡ? ᱟᱹᱞᱩ ᱨᱮᱱᱟᱝ ᱟᱭᱢᱟ ᱨᱚᱠᱚᱢ ᱩᱛᱩ, ᱟᱹᱞᱩ ᱥᱤᱸᱜᱟᱹᱲᱟ, ᱟᱹᱞᱩ ᱪᱚᱯ, ᱚᱱᱟ ᱠᱚᱯᱮ ᱡᱚᱢ ᱵᱟᱲᱟ ᱠᱟᱜ ᱜᱮᱭᱟ᱾ ᱛᱚᱵᱮ ᱟᱯᱮ ᱠᱤᱯᱮ ᱵᱟᱲᱟᱭᱟ, ᱱᱩᱱᱟᱹᱜ ᱢᱚᱡᱽ ᱱᱚᱣᱟ ᱟᱹᱞᱩ, ᱱᱚᱣᱟ ᱟᱹᱞᱩ ᱨᱮᱱᱟᱝ ᱡᱟᱱᱟᱢ ᱫᱤᱥᱚᱢ ᱵᱷᱟᱨᱚᱛ ᱫᱚ ᱵᱟᱝ ᱠᱟᱱᱟ, ᱱᱚᱣᱟ ᱫᱚ ᱵᱷᱟᱨᱚᱛ ᱠᱷᱚᱡ ᱵᱟᱨᱦᱮ ᱫᱤᱥᱚᱢ ᱨᱮ ᱡᱟᱱᱟᱢ ᱞᱮᱱᱟ᱾ ᱛᱚᱵᱮ ᱛᱤᱦᱤᱧ ᱱᱚᱣᱟ ᱵᱷᱤᱰᱤᱭᱳ ᱨᱮ ᱟᱵᱚ ᱵᱚ ᱵᱟᱲᱟᱭᱟ ᱡᱮ ᱟᱹᱞᱩ ᱚᱠᱟᱨᱮ ᱡᱟᱱᱟᱢ ᱞᱮᱱᱟ, ᱪᱤᱠᱟᱛᱮ ᱵᱷᱟᱨᱚᱛ ᱨᱮ ᱦᱮᱡ ᱞᱮᱱᱟ, ᱚᱱᱟ ᱠᱚ ᱡᱚᱛᱚ ᱵᱤᱥᱚᱭ ᱛᱮ᱾ ᱛᱚ ᱪᱚᱞᱚ ᱵᱚᱱ ᱮᱦᱚᱵ ᱠᱟᱜ ᱞᱮᱜᱮ᱾ ᱟᱹᱞᱩ ᱨᱮᱱᱟᱝ ᱯᱨᱚᱛᱷᱚᱢ ᱯᱨᱚᱢᱟᱱ ᱫᱚ ᱧᱟᱢ ᱞᱮᱱᱟ ᱫᱚᱠᱠᱷᱤᱱ ᱟᱢᱮᱨᱤᱠᱟ ᱢᱚᱦᱟᱫᱮᱥ ᱨᱮᱱᱟᱝ ᱵᱮᱞᱤᱵᱷᱤᱭᱟ ᱟᱨ ᱯᱮᱨᱩ ᱧᱩᱛᱩᱢ ᱫᱤᱥᱚᱢ ᱨᱮ᱾ ᱚᱸᱰᱮ ᱨᱮᱱᱟᱜ ᱯᱨᱟᱪᱤᱱ ᱤᱱᱠᱟ ᱥᱚᱵᱷᱭᱚᱛᱟ ᱨᱮ ᱯᱨᱚᱛᱷᱚᱢ ᱟᱹᱞᱩ ᱨᱮᱱᱟᱝ ᱯᱨᱚᱢᱟᱱ ᱧᱟᱢ ᱞᱮᱱᱟ᱾ ᱚᱸᱰᱮᱱ ᱠᱚ ᱟᱹᱫᱤᱵᱟᱹᱥᱤ ᱦᱚᱲ ᱱᱚᱣᱟ ᱟᱹᱞᱩ ᱫᱚᱠᱚ ᱪᱟᱥᱮᱫ ᱠᱟᱱ ᱛᱟᱦᱮᱱᱟ᱾ ᱫᱚᱠᱠᱷᱤᱱ ᱟᱢᱮᱨᱤᱠᱟ ᱢᱚᱦᱟᱫᱮᱥ ᱨᱮ ᱡᱚᱠᱷᱚᱱ ᱤᱭᱩᱨᱳᱯᱤᱭᱚ ᱦᱚᱲ ᱠᱚ ᱦᱮᱡ ᱠᱚ ᱞᱟᱜᱟᱣ ᱮᱱᱟ, ᱱᱚᱣᱟ ᱯᱩᱨᱟᱹ ᱢᱚᱦᱟᱫᱮᱥ ᱠᱚ ᱥᱟᱥᱚᱱ ᱠᱚ ᱮᱦᱚᱵ ᱮᱱᱟ, ᱛᱚᱠᱷᱚᱱ ᱜᱮ ᱥᱯᱮᱱᱤᱥ ᱦᱚᱲᱟᱜ ᱱᱚᱡᱚᱨ ᱨᱮ ᱯᱟᱲᱟᱣ ᱮᱱᱟ ᱟᱹᱞᱩ᱾ ᱟᱨ ᱥᱯᱮᱱᱤᱥ ᱦᱚᱲᱟᱜ ᱛᱤ ᱛᱮᱜᱮ ᱱᱚᱣᱟ ᱟᱹᱞᱩ ᱫᱚ ᱯᱚᱨᱮ ᱤᱭᱩᱨᱳᱯ ᱨᱮ ᱪᱟᱞᱟᱣ ᱮᱱᱟ ᱟᱨ ᱤᱭᱩᱨᱳᱯ ᱠᱷᱚᱡ ᱯᱩᱨᱟᱹ ᱫᱤᱥᱚᱢ ᱦᱟᱹᱵᱤᱡ ᱱᱚᱣᱟ ᱫᱚ ᱯᱟᱥᱱᱟᱣ ᱞᱮᱱᱟ᱾ 16 ᱥᱮᱧᱪᱩᱨᱤ ᱨᱮ ᱯᱨᱚᱛᱷᱚᱢ ᱵᱟᱨ ᱟᱹᱞᱩ ᱫᱚ ᱤᱭᱩᱨᱳᱯ ᱨᱮ ᱦᱮᱡ ᱞᱮᱱᱟ᱾ ᱤᱭᱩᱨᱳᱯ ᱨᱮᱱ ᱦᱚᱲ ᱯᱨᱚᱛᱷᱚᱢ ᱥᱮᱫ ᱫᱚ ᱱᱚᱣᱟ ᱟᱹᱞᱩ ᱫᱚ ᱵᱟᱠᱚ ᱡᱚᱢᱮᱫ ᱠᱟᱱ ᱛᱟᱦᱮᱱᱟ᱾ ᱩᱱᱠᱩ ᱫᱚᱠᱚ ᱢᱮᱱᱮᱫ ᱠᱟᱱ ᱛᱟᱦᱮᱱᱟ, ᱟᱹᱞᱩ ᱫᱚ ᱱᱮᱴᱤᱵᱷ ᱦᱚᱲᱟᱜ ᱡᱚᱢ ᱡᱤᱱᱤᱥ ᱠᱟᱱᱟ, ᱚᱱᱟ ᱛᱷᱚᱨᱚᱝ ᱩᱱᱠᱩ ᱫᱚ ᱵᱟᱠᱚ ᱡᱚᱢᱮᱫ ᱠᱟᱱ ᱛᱟᱦᱮᱱᱟ᱾ ᱟᱹᱞᱩ ᱯᱨᱚᱛᱷᱚᱢ ᱥᱮᱫ ᱫᱚ ᱵᱟᱜᱟᱱ ᱨᱮ ᱢᱚᱡᱽ ᱧᱮᱞᱚᱜ ᱞᱟᱹᱜᱤᱫ ᱠᱚ ᱨᱚᱦᱚᱭᱮᱫ ᱠᱟᱱ ᱛᱟᱦᱮᱱᱟ ᱟᱨ ᱰᱟᱝᱨᱟ ᱢᱮᱨᱚᱢ ᱡᱚᱢ ᱞᱟᱹᱜᱤᱫ ᱱᱚᱣᱟ ᱟᱹᱞᱩ ᱫᱚᱠᱚ ᱮᱢᱟ ᱠᱚ ᱠᱟᱱ ᱛᱟᱦᱮᱱᱟ᱾ 1770 ᱥᱟᱞ ᱨᱮ ᱤᱭᱩᱨᱳᱯ ᱨᱮ ᱡᱚᱠᱷᱚᱱ ᱣᱮᱫᱟᱨ ᱪᱮᱧᱡᱽ ᱦᱩᱭᱱᱟ, ᱡᱟᱦᱟᱸ ᱠᱟᱨᱚᱱ ᱛᱮ ᱤᱭᱩᱨᱳᱯ ᱨᱮ ᱟᱭᱢᱟ ᱨᱚᱠᱚᱢ ᱯᱷᱚᱥᱚᱞ ᱠᱚ ᱜᱚᱡ ᱪᱟᱵᱟᱭᱮᱱᱟ᱾ ᱤᱭᱩᱨᱳᱯ ᱨᱮ ᱱᱚᱣᱟ ᱫᱚᱠᱚ ᱢᱮᱛᱟᱜ ᱠᱟᱱ ᱛᱟᱦᱮᱱᱟ ᱞᱤᱴᱟᱨᱟᱞᱟᱭᱤᱡᱽ᱾ ᱱᱚᱣᱟ ᱥᱚᱢᱚᱭ ᱜᱮ ᱤᱭᱩᱨᱳᱯ ᱨᱮ ᱟᱹᱞᱩ ᱫᱚ ᱟᱹᱰᱤ ᱟᱸᱴ ᱯᱷᱮᱢᱟᱥ ᱩᱛᱟᱹᱨ ᱞᱮᱱᱟ, ᱠᱟᱨᱚᱱ ᱱᱚᱣᱟ ᱣᱮᱫᱟᱨ ᱪᱮᱧᱡᱽ ᱨᱮ ᱟᱹᱞᱩ ᱜᱮ ᱢᱤᱫᱴᱮᱱ ᱯᱷᱚᱥᱚᱞ ᱛᱟᱦᱮᱸ ᱞᱮᱱᱟ ᱡᱟᱦᱟᱸ ᱫᱚ ᱵᱟᱧᱪᱟᱣ ᱛᱟᱦᱮᱸ ᱫᱟᱲᱮᱭᱟᱜ ᱠᱟᱱ ᱛᱟᱦᱮᱱᱟᱭ᱾ ᱫᱤᱛᱤᱭᱚ ᱵᱤᱥᱥᱚ ᱡᱩᱫᱽᱫᱷᱚ ᱥᱚᱢᱚᱭ ᱦᱚᱸ ᱮᱞᱟᱭᱮᱱᱥ ᱢᱤᱞᱤᱴᱟᱨᱤ ᱴᱷᱮᱱ ᱟᱹᱞᱩ ᱫᱚ ᱟᱹᱰᱤ ᱟᱸᱴ ᱯᱷᱮᱢᱟᱥ ᱛᱟᱦᱮᱸ ᱞᱮᱱᱟ, ᱠᱟᱨᱚᱱ ᱩᱱᱠᱩ ᱫᱚ ᱱᱚᱣᱟ ᱫᱚᱠᱚ ᱢᱮᱛᱟᱜ ᱠᱟᱱ ᱛᱟᱦᱮᱱᱟ ᱰᱮᱵᱮᱞᱥ ᱮᱯᱮᱞ᱾ ᱟᱹᱞᱩ ᱡᱚᱢ ᱠᱟᱛᱮ ᱩᱱᱠᱩ ᱟᱹᱰᱤ ᱠᱮᱴᱮᱡ ᱠᱚ ᱟᱹᱭᱠᱟᱹᱜ ᱠᱟᱱ ᱛᱟᱦᱮᱱᱟ ᱟᱨ ᱱᱚᱣᱟ ᱟᱹᱰᱤ ᱛᱟᱲᱟᱛᱟᱲᱤ ᱤᱫᱤ ᱡᱩᱛᱩᱜ ᱠᱟᱱ ᱛᱟᱦᱮᱱᱟ᱾ ᱟᱨ ᱱᱚᱣᱟ ᱡᱚᱢ ᱠᱟᱛᱮ ᱜᱮ ᱯᱚᱨᱮ ᱩᱱᱠᱩ ᱦᱤᱴᱞᱟᱨ ᱨᱮᱱ ᱥᱚᱭᱱᱚ ᱠᱚ ᱦᱟᱨᱟᱣ ᱞᱮᱫ ᱠᱚᱣᱟ᱾ ᱤᱭᱩᱨᱳᱯ ᱨᱮ ᱡᱚᱠᱷᱚᱱ ᱥᱤᱞᱯᱚ ᱵᱤᱯᱞᱚᱵᱤ ᱦᱩᱭᱱᱟ, ᱛᱚᱠᱷᱚᱱ ᱟᱭᱢᱟ ᱜᱟᱱ ᱦᱚᱲ ᱟᱹᱛᱩ ᱫᱤᱥᱚᱢ ᱠᱷᱚᱱ ᱯᱷᱮᱠᱴᱨᱤ ᱨᱮ ᱠᱟᱹᱢᱤ ᱞᱟᱹᱜᱤᱫ ᱠᱚ ᱦᱤᱡᱩᱜ ᱠᱟᱱ ᱛᱟᱦᱮᱱᱟ᱾ ᱩᱱᱠᱩᱣᱟᱜ ᱡᱚᱢ ᱢᱮᱴᱟᱣ ᱞᱟᱹᱜᱤᱫ ᱚᱸᱰᱮᱱ ᱠᱚ ᱫᱟᱠᱟ ᱩᱛᱩ ᱠᱚ ᱟᱹᱞᱩ ᱠᱚ ᱮᱢᱟ ᱠᱚ ᱠᱟᱱ ᱛᱟᱦᱮᱱᱟ᱾ ᱟᱹᱞᱩ ᱨᱮᱫᱚ 79% ᱫᱟᱜ ᱦᱮᱱᱟᱜᱼᱟ, 17% ᱠᱟᱨᱵᱳᱦᱟᱭᱰᱨᱳᱡᱮᱱ ᱢᱮᱱᱟᱜᱼᱟ, 2% ᱯᱨᱳᱴᱤᱱ ᱢᱮᱱᱟᱜᱼᱟ᱾ ᱟᱨ ᱱᱤᱭᱟᱹ ᱥᱚᱢᱚᱭ ᱜᱮ ᱤᱭᱩᱨᱳᱯ ᱨᱮ ᱟᱹᱞᱩ ᱪᱟᱥ ᱫᱚ ᱟᱹᱰᱤ ᱟᱸᱴ ᱡᱟᱹᱥᱛᱤ ᱞᱮᱱᱟ᱾ ᱟᱹᱞᱩ ᱟᱵᱚ ᱵᱷᱟᱨᱚᱛᱤᱭᱚ ᱦᱚᱲ ᱠᱚᱴᱷᱮᱱ ᱟᱹᱞᱩ ᱫᱚ ᱟᱹᱰᱤ ᱢᱟᱨᱟᱝ ᱥᱚᱵᱽᱡᱤ ᱠᱟᱱᱟ, ᱟᱹᱰᱤ ᱢᱚᱡᱽ ᱥᱚᱵᱽᱡᱤ ᱠᱟᱱᱟ᱾ ᱵᱷᱟᱨᱚᱛ ᱨᱮ ᱟᱹᱞᱩ ᱫᱚ ᱦᱮᱡ ᱞᱮᱱᱟ 17 ᱥᱚᱛᱚᱠ ᱨᱮ᱾ ᱯᱚᱨᱛᱩᱜᱟᱡᱽ ᱟᱨ ᱥᱯᱮᱱᱤᱥ ᱦᱚᱲ ᱱᱚᱣᱟ ᱟᱹᱞᱩ ᱫᱚ ᱵᱷᱟᱨᱚᱛ ᱨᱮ ᱯᱨᱚᱛᱷᱚᱢ ᱨᱮᱠᱚ ᱟᱹᱜᱩ ᱞᱮᱫᱟ᱾ ᱯᱨᱚᱛᱷᱚᱢ ᱥᱮ ᱟᱹᱞᱩ ᱫᱚᱠᱚ ᱪᱟᱥᱮᱫ ᱠᱟᱱ ᱛᱟᱦᱮᱱᱟ ᱠᱳᱞᱠᱟᱛᱟ ᱟᱥᱮ ᱯᱟᱥᱮ ᱚᱧᱪᱚᱞ ᱨᱮ᱾ ᱚᱱᱟ ᱯᱚᱨ ᱫᱚ ᱪᱮᱨᱟᱯᱩᱸᱡᱤ ᱨᱮ ᱟᱹᱞᱩ ᱠᱚ ᱪᱟᱥᱮᱫ ᱠᱟᱱ ᱛᱟᱦᱮᱱᱟ᱾ ᱵᱨᱤᱴᱤᱥ ᱵᱷᱟᱨᱚᱛ ᱨᱮ ᱣᱟᱨᱮᱱ ᱦᱮᱥᱴᱤᱝ ᱟᱜ ᱜᱚᱵᱷᱚᱨᱱᱢᱮᱱᱴ ᱛᱟᱦᱮᱱ ᱥᱚᱢᱚᱭ ᱟᱹᱞᱩ ᱪᱟᱥ ᱫᱚ ᱟᱹᱰᱤ ᱟᱸᱴ ᱡᱟᱹᱥᱛᱤ ᱞᱮᱱᱟ᱾ ᱩᱱᱤ ᱫᱚ ᱵᱷᱟᱨᱚᱛ ᱨᱮᱱᱟᱜ ᱟᱭᱢᱟ ᱡᱟᱭᱜᱟ ᱨᱮ ᱟᱹᱞᱩᱭ ᱪᱟᱥ ᱞᱮᱫᱟ ᱟᱨ ᱪᱟᱥ ᱦᱚᱪᱚᱭᱮᱫ ᱠᱚ ᱛᱟᱦᱮᱱᱟ᱾ ᱛᱤᱦᱤᱧ ᱵᱷᱟᱨᱚᱛ ᱫᱤᱥᱚᱢ ᱟᱹᱞᱩ ᱩᱛᱯᱟᱫᱚᱱ ᱨᱮ ᱫᱩᱥᱨᱟ ᱥᱛᱷᱟᱱ ᱨᱮ ᱢᱮᱱᱟᱭᱟ᱾ ᱢᱩᱪᱟᱹᱫ ᱦᱟᱹᱵᱤᱡ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱡᱚᱦᱟᱨ ᱜᱮ᱾